ᱡᱷᱟᱲᱠᱷᱚᱸᱰ ᱯᱚᱱᱚᱛ ᱨᱮᱱᱟᱜ ᱥᱟᱱᱛᱟᱲ ᱯᱟᱨᱜᱟᱱᱟ ᱨᱮ ᱚᱞ ᱪᱤᱠᱤ ᱞᱤᱯᱤ ᱨᱮᱱᱟᱜ ᱵᱤᱨᱳᱫᱷ ᱱᱤᱛ ᱦᱚᱸ ᱛᱚᱸᱜᱮ ᱜᱮ ᱢᱮᱱᱟᱜ ᱟᱠᱟᱫᱟ᱾ ᱢᱮᱱᱫᱚ ᱛᱮᱦᱮᱧ ᱥᱟᱦᱮᱵᱽᱜᱚᱸᱡᱽ ᱨᱮᱱᱟᱜ ᱠᱚᱞᱮᱡᱽ ᱨᱮ ᱟᱹᱫᱤᱵᱟᱹᱥᱤ ᱥᱴᱩᱰᱮᱱᱴ ᱯᱟᱦᱴᱟ ᱥᱮᱫ ᱠᱷᱚᱱ ᱚᱞ ᱪᱤᱠᱤ ᱞᱤᱯᱤ ᱵᱟᱵᱚᱛ ᱢᱤᱫ ᱫᱩᱯᱲᱩᱵ ᱠᱚ ᱥᱟᱹᱛ ᱥᱟᱯᱲᱟᱣ ᱞᱮᱫ ᱛᱟᱦᱮᱸᱫ, ᱡᱟᱦᱟᱸ ᱫᱩᱯᱲᱩᱵ ᱫᱚ ᱥᱟᱦᱮᱵᱽᱜᱚᱸᱡᱽ ᱠᱚᱞᱮᱡᱽ ᱨᱮᱱ ᱯᱟᱹᱴᱷᱩᱣᱟᱹ ᱟᱹᱜᱩᱣᱟᱹᱱ ᱵᱤᱱᱳᱫ ᱢᱩᱨᱢᱩᱣᱟᱜ ᱟᱹᱭᱩᱨ ᱛᱮ ᱦᱩᱭᱮᱱᱟ᱾ ᱟᱨ ᱱᱚᱣᱟ ᱫᱩᱯᱲᱩᱵ ᱛᱟᱞᱟᱛᱮ ᱯᱟᱹᱴᱷᱩᱣᱟᱹ ᱠᱚ ᱚᱞ ᱪᱤᱠᱤ ᱞᱤᱯᱤ ᱨᱮᱱᱟᱜ ᱠᱚ ᱵᱤᱨᱳᱫᱷ ᱟᱠᱟᱫᱼᱟ᱾ ᱥᱟᱦᱮᱵᱽᱜᱚᱸᱡᱽ ᱠᱚᱞᱮᱡᱽ ᱨᱮ ᱦᱤᱱᱟᱹᱧᱟ ᱟᱨ ᱥᱟᱦᱮᱵᱽᱜᱚᱸᱡᱽ ᱠᱚᱞᱮᱡᱽ ᱨᱮᱱ ᱠᱚᱲᱟ ᱠᱚ ᱢᱤᱫᱴᱟᱝ ᱵᱳᱭᱴᱷᱚᱠ ᱫᱩᱲᱩᱵ ᱠᱚ ᱫᱚᱦᱚ ᱠᱟᱫᱟ᱾ ᱱᱤᱭᱟᱹ ᱵᱳᱭᱴᱷᱚᱠ ᱫᱩᱲᱩᱵ ᱫᱚ ᱪᱮᱫ ᱵᱤᱥᱚᱭ ᱛᱮ ᱠᱟᱱᱟ, ᱪᱮᱫ ᱵᱤᱥᱚᱭ ᱛᱮ ᱵᱟᱝ, ᱱᱤᱭᱟᱹ ᱵᱟᱰᱟᱭ ᱡᱚᱝ ᱞᱟᱹᱜᱤᱫ ᱱᱚᱰᱮᱧ ᱦᱮᱡ ᱟᱠᱟᱱᱟ᱾ ᱟᱨ ᱱᱤᱭᱟᱹ ᱵᱚᱱ ᱵᱟᱰᱟᱭ ᱡᱚᱝᱟ, ᱱᱚᱰᱮ ᱠᱩᱪ ᱠᱚᱞᱮᱡᱽ ᱨᱮᱱ ᱠᱚᱲᱟ ᱦᱮᱱᱟᱜ ᱠᱚᱣᱟ, ᱩᱱᱠᱩ ᱥᱮᱫ ᱵᱚᱱ ᱠᱩᱞᱤ ᱠᱚᱣᱟ ᱟᱨ ᱪᱮᱫ ᱵᱤᱥᱚᱭ ᱛᱮ ᱱᱤᱭᱟᱹ ᱫᱩᱲᱩᱵ ᱠᱚ ᱫᱚᱦᱚ ᱠᱟᱫᱟ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱚᱞᱪᱤᱠᱤ ᱞᱤᱯᱤ ᱨᱮᱭᱟᱜ ᱵᱤᱨᱳᱫᱷ ᱫᱚ ᱱᱤᱛ ᱦᱟᱹᱵᱤᱡ ᱛᱮ ᱞᱮᱛᱟᱲ ᱜᱮ ᱢᱮᱱᱟᱜ ᱟᱠᱟᱫᱟ᱾ ᱥᱟᱱᱛᱷᱟᱞ ᱯᱟᱨᱜᱟᱱᱟ ᱨᱮᱱ ᱟᱹᱰᱤ ᱜᱟᱱ ᱯᱟᱹᱴᱷᱩᱣᱟᱹ ᱱᱚᱣᱟ ᱚᱞᱪᱤᱠᱤ ᱞᱤᱯᱤ ᱨᱮᱭᱟᱜ ᱠᱚ ᱵᱤᱨᱳᱫᱷ ᱮᱫ ᱠᱟᱱᱟ ᱟᱨ ᱱᱚᱣᱟ ᱢᱩᱫᱽ ᱨᱮᱜᱮ ᱟᱹᱰᱤ ᱜᱟᱱ ᱦᱚᱲ ᱱᱚᱣᱟ ᱚᱞᱪᱤᱠᱤ ᱞᱤᱯᱤ ᱨᱮᱭᱟᱜ ᱥᱟᱯᱳᱨᱴ ᱮᱫ ᱠᱟᱱᱟ ᱠᱚ᱾ ᱟᱨ ᱱᱚᱣᱟ ᱵᱟᱵᱚᱛ ᱛᱮᱜᱮ ᱱᱤᱛ ᱡᱷᱟᱲᱠᱷᱚᱸᱰ ᱯᱚᱱᱚᱛ ᱨᱮ ᱚᱞᱪᱤᱠᱤ ᱞᱤᱯᱤ ᱨᱮᱭᱟᱜ ᱱᱤᱛ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱥᱟᱦᱮᱵᱽᱜᱚᱸᱡᱽ ᱠᱚᱞᱮᱡᱽ ᱨᱤᱱᱤᱡ ᱯᱟᱹᱴᱷᱩᱣᱟᱹ ᱟᱹᱜᱩᱣᱟᱹᱱ ᱵᱤᱱᱳᱫ ᱢᱩᱨᱢᱩᱣᱟᱜ ᱟᱹᱭᱩᱨ ᱛᱮ ᱥᱟᱦᱮᱵᱽᱜᱚᱸᱡᱽ ᱠᱚᱞᱮᱡᱽ ᱨᱮ ᱢᱤᱫᱴᱟᱝ ᱫᱩᱯᱲᱩᱵ ᱦᱩᱭᱱᱟ ᱚᱞᱪᱤᱠᱤ ᱵᱟᱵᱚᱛ ᱛᱮ, ᱡᱟᱦᱟᱸ ᱨᱮ ᱯᱟᱹᱴᱷᱩᱣᱟᱹ ᱠᱚ ᱡᱟᱨᱣᱟ ᱠᱟᱛᱮ ᱟᱠᱚ ᱠᱚ ᱴᱷᱟᱹᱣᱠᱟᱹ ᱠᱮᱫᱟ ᱡᱮ ᱱᱚᱣᱟ ᱚᱞᱪᱤᱠᱤ ᱫᱚ ᱟᱵᱚ ᱞᱟᱹᱜᱤᱫ ᱵᱟᱝ ᱱᱟᱯᱟᱭᱟ ᱟᱨ ᱚᱱᱟ ᱞᱟᱹᱜᱤᱫ ᱛᱮᱜᱮ ᱱᱚᱣᱟ ᱟᱞᱮ ᱞᱮ ᱵᱤᱨᱳᱫᱷ ᱮᱫ ᱠᱟᱱᱟ᱾ ᱥᱟᱶ ᱥᱟᱶᱛᱮ ᱟᱠᱚᱣᱟᱜ ᱞᱟᱹᱭ ᱢᱮᱱᱟᱜ ᱠᱟᱫᱟ ᱡᱮ ᱟᱞᱮ ᱫᱚ ᱟᱹᱰᱤ ᱥᱮᱫᱟᱭ ᱠᱷᱚᱱ ᱜᱮ ᱫᱮᱵᱽᱱᱟᱜᱚᱨᱤ ᱛᱮᱞᱮ ᱯᱟᱲᱦᱟᱣ ᱦᱮᱡ ᱠᱟᱱᱟ ᱟᱨ ᱱᱚᱣᱟ ᱫᱮᱵᱽᱱᱟᱜᱚᱨᱤ ᱞᱤᱯᱤ ᱜᱮ ᱟᱞᱮ ᱞᱟᱹᱜᱤᱫ ᱫᱚ ᱱᱟᱯᱟᱭᱟ᱾ ᱚᱱᱟ ᱞᱟᱹᱜᱤᱫ ᱛᱮ ᱟᱞᱮ ᱚᱞᱪᱤᱠᱤ ᱞᱤᱯᱤ ᱛᱮ ᱯᱟᱲᱦᱟᱜ ᱱᱟᱯᱟᱭ ᱵᱟᱝᱞᱮ ᱵᱩᱡᱷᱟᱹᱣ ᱠᱟᱱᱟ, ᱚᱱᱟ ᱞᱟᱹᱜᱤᱫ ᱛᱮᱜᱮ ᱚᱞᱪᱤᱠᱤ ᱞᱤᱯᱤ ᱫᱚᱞᱮ ᱵᱤᱨᱳᱫᱷ ᱮᱫ ᱠᱟᱱᱟ᱾ ᱛᱤᱦᱤᱧ ᱫᱚ ᱱᱚᱰᱮ ᱵᱮᱴᱷᱮᱠ ᱦᱩᱭᱩᱜ ᱠᱟᱱᱟ ᱡᱮ ᱥᱟᱱᱛᱟᱞ ᱯᱟᱨᱜᱟᱱᱟ ᱨᱮ ᱥᱯᱮᱥᱟᱞᱤ ᱡᱮᱢᱚᱱ ᱥᱟᱱᱛᱟᱞᱤ ᱵᱷᱟᱥᱟ ᱨᱮᱭᱟᱜ ᱯᱟᱲᱦᱟᱣ ᱫᱮᱣᱱᱟᱜᱽᱨᱤ ᱛᱮᱜᱮ ᱦᱩᱭᱩᱜ᱾ ᱱᱚᱣᱟ ᱨᱮᱭᱟᱜ ᱟᱥᱚᱞ ᱣᱟᱡᱟᱦ ᱫᱚ ᱱᱚᱣᱟ ᱠᱟᱱᱟ ᱡᱮ ᱥᱟᱱᱛᱟᱞᱤ ᱵᱷᱟᱥᱟ ᱞᱟᱹᱜᱤᱫ ᱚᱠᱟ ᱥᱠᱨᱤᱯᱴ ᱵᱮᱱᱟᱜᱼᱟ, ᱚᱱᱟ ᱫᱚ 59 ᱦᱩᱭᱩᱜ ᱡᱟᱹᱨᱩᱲᱟ, ᱢᱮᱱᱠᱷᱟᱱ ᱚᱞᱪᱤᱠᱤ ᱨᱮ ᱮᱠᱮᱱ 30ᱴᱤ ᱥᱠᱨᱤᱯᱴ ᱜᱮ ᱢᱮᱱᱟᱜᱼᱟ᱾ ᱛᱚᱵᱮ 30ᱴᱤ ᱥᱠᱨᱤᱯᱴ ᱛᱮ ᱥᱮ ᱞᱤᱯᱤ ᱛᱮ ᱥᱟᱱᱛᱟᱞᱤ ᱫᱚ ᱯᱩᱥᱴᱟᱹᱣ ᱛᱮ ᱵᱟᱝ ᱚᱞᱚᱜ ᱠᱟᱱᱟ ᱟᱨ ᱵᱟᱝ ᱚᱞ ᱫᱟᱲᱮᱭᱟᱜᱼᱟ᱾ ᱚᱠᱟ ᱚᱞᱪᱤᱠᱤ ᱢᱮᱱᱟᱜᱼᱟ, ᱚᱞᱪᱤᱠᱤ ᱨᱮ ᱱᱚᱣᱟ ᱢᱩᱥᱠᱤᱞᱟᱜ ᱧᱮᱞᱚᱜᱚᱜ ᱠᱟᱱᱟ ᱡᱮ ᱟᱫᱷᱟ ᱛᱚ, ᱟᱫᱷᱟ ᱪᱚ, ᱟᱫᱷᱟ ᱯᱚ, ᱟᱨ ᱚᱱᱟ ᱨᱮᱭᱟᱜ ᱯᱨᱚᱭᱳᱜᱽ ᱫᱚ ᱚᱞᱪᱤᱠᱤ ᱨᱮ ᱵᱟᱹᱱᱩᱜᱼᱟ᱾ ᱩᱱᱠᱩ ᱫᱚ ᱪᱮᱫ ᱚᱞᱪᱤᱠᱤ ᱨᱮ ᱚᱞᱮᱫ ᱠᱟᱱ ᱠᱷᱟᱡ, ᱚᱱᱟ ᱛᱚ ᱡᱟᱭᱜᱟ ᱨᱮᱫᱚ, ᱟᱫᱷᱟ ᱛᱚ ᱡᱟᱭᱜᱟ ᱨᱮᱫᱚ ᱫᱚ ᱨᱮᱭᱟᱜ ᱠᱚ ᱯᱨᱚᱭᱳᱜᱽ ᱮᱫᱟ, ᱦᱮᱸ, ᱟᱨ ᱠᱚ ᱡᱟᱭᱜᱟ ᱨᱮᱫᱚ ᱜᱚ ᱨᱮᱭᱟᱜ ᱠᱚ ᱯᱨᱚᱭᱳᱜᱽ ᱮᱫᱟ, ᱟᱫᱷᱟ ᱯᱚ ᱡᱟᱭᱜᱟ ᱨᱮᱫᱚ ᱵᱚ ᱨᱮᱭᱟᱜ ᱠᱚ ᱯᱨᱚᱭᱳᱜᱽ ᱮᱫᱟ᱾ ᱟᱫᱚ ᱱᱚᱝᱠᱟᱛᱮ ᱦᱟᱡᱟᱨᱚ ᱦᱟᱡᱟᱨ, ᱞᱟᱠᱷᱚ ᱞᱟᱠᱷᱚ ᱥᱟᱱᱛᱟᱞᱤ ᱥᱚᱵᱫ ᱢᱮᱱᱟᱜᱼᱟ, ᱚᱱᱠᱟᱱᱟᱜ ᱯᱨᱚᱭᱳᱜᱽ ᱛᱮ ᱥᱟᱱᱛᱟᱞᱤ ᱥᱚᱵᱫ ᱨᱮᱭᱟᱜ ᱚᱨᱛᱷ ᱜᱮ ᱵᱤᱞᱠᱩᱞ ᱵᱚᱫᱚᱞᱚᱜ ᱠᱟᱱᱟ᱾ ᱧᱮᱞ ᱠᱮᱭᱟ ᱵᱚᱱ ᱩᱫᱟᱦᱚᱨᱚᱱ ᱞᱮᱠᱟᱛᱮ, ᱡᱩᱫᱤ ᱩᱛᱛᱚᱨᱤ ᱥᱟᱱᱛᱟᱞᱤ ᱛᱮ ᱱᱚᱛᱮ ᱛᱮ ᱫᱟᱜ ᱚᱞᱚᱜ ᱠᱟᱱ ᱠᱷᱟᱡ, ᱫᱚ ᱨᱮ ᱟᱠᱟᱨ ᱠᱟᱛᱮ ᱠᱚ ᱨᱮ ᱱᱤᱪᱮ ᱦᱟᱞᱟᱱᱛ ᱞᱟᱜᱟᱜ ᱠᱟᱱᱟ, ᱚᱱᱟ ᱫᱚ ᱥᱩᱫᱷ ᱩᱛᱛᱚᱨᱤ ᱥᱟᱱᱛᱟᱞᱤ ᱨᱮ ᱦᱩᱭᱩᱜ ᱠᱟᱱᱟ᱾ ᱢᱮᱱᱠᱷᱟᱱ ᱫᱟᱠᱷᱤᱱᱤ ᱥᱟᱱᱛᱟᱞᱤ ᱨᱮᱫᱚ ᱫᱟᱜᱽ ᱚᱞᱚᱜ ᱠᱟᱱᱟ, ᱜᱚ ᱦᱩᱭᱩᱜ ᱠᱟᱱᱟ᱾ ᱫᱟᱜᱽ ᱨᱮᱭᱟᱜ ᱚᱨᱛᱷ ᱡᱩᱫᱟᱹ ᱜᱮᱭᱟ ᱟᱨ ᱫᱟᱜ ᱨᱮᱭᱟᱜ ᱚᱨᱛᱷ ᱡᱩᱫᱟᱹ ᱜᱮᱭᱟ᱾ ᱟᱫᱚ ᱚᱱᱠᱟ ᱜᱮ ᱩᱵ ᱤᱧ ᱢᱮᱱ ᱞᱮᱠᱷᱟᱡ, ᱩᱵ ᱫᱚ ᱵᱟᱝ ᱚᱞᱚᱜ ᱠᱟᱱᱟ, ᱩᱵ ᱚᱞᱚᱜ ᱠᱟᱱᱟ᱾ ᱟᱨ ᱱᱚᱛᱮ ᱛᱮᱫᱚ ᱩᱵ ᱤᱧ ᱢᱮᱱᱟ᱾ ᱟᱫᱚ ᱩᱵ ᱡᱟᱭᱜᱟ ᱨᱮ ᱩᱵ ᱚᱞ ᱞᱮᱱᱠᱷᱟᱡ, ᱩᱵ ᱨᱮᱭᱟᱜ ᱢᱟᱱᱮ ᱡᱩᱫᱟᱹ ᱜᱮᱭᱟ ᱟᱨ ᱩᱵ ᱨᱮᱭᱟᱜ ᱢᱟᱱᱮ ᱡᱩᱫᱟᱹ ᱜᱮᱭᱟ᱾ ᱟᱫᱚ ᱞᱟᱠᱷᱚ ᱞᱟᱠᱷᱚ ᱥᱚᱵᱫ ᱚᱱᱠᱟᱱᱟᱜ ᱢᱮᱱᱟᱜᱼᱟ, ᱚᱞᱪᱤᱠᱤ ᱛᱮ ᱚᱱᱟ ᱚᱞᱮᱫ ᱠᱟᱱ ᱠᱷᱟᱡ ᱫᱚ ᱚᱱᱟ ᱫᱚ ᱚᱨᱛᱷ ᱜᱮ ᱵᱚᱫᱚᱞᱚᱜ ᱠᱟᱱᱟ᱾ ᱚᱨᱛᱷ ᱵᱚᱫᱚᱞ ᱞᱮᱱᱠᱷᱟᱡ ᱪᱮᱫ ᱞᱮᱠᱟ ᱵᱷᱚᱵᱤᱥᱥᱚ ᱨᱮᱫᱚ ᱚᱠᱟ ᱥᱩᱫᱷ ᱥᱟᱱᱛᱟᱞᱤ ᱠᱟᱱᱟ, ᱚᱱᱟ ᱫᱚ ᱵᱟᱹᱲᱤᱡ ᱪᱟᱵᱟᱜᱼᱟ᱾ ᱱᱚᱣᱟ ᱨᱮ ᱪᱮᱫ ᱡᱟᱹᱨᱩᱲ ᱢᱮᱱᱟᱜᱼᱟ? ᱢᱟᱱᱠᱤᱠᱚᱨᱚᱱ ᱨᱮᱭᱟᱜ ᱟᱹᱰᱤ ᱟᱵᱚᱥᱭᱚᱠᱛᱟ ᱢᱮᱱᱟᱜᱼᱟ, ᱡᱮ ᱡᱟᱦᱟᱱᱟᱜ ᱥᱟᱱᱛᱟᱞᱤ ᱵᱷᱟᱥᱟ ᱚᱞ ᱞᱟᱹᱜᱤᱫ ᱚᱠᱟ ᱥᱮᱱᱟᱜ ᱥᱟᱱᱛᱟᱞᱤ ᱫᱚ ᱥᱴᱮᱱᱰᱟᱨᱰ ᱢᱟᱱᱟᱣ ᱠᱟᱛᱮ ᱚᱞ ᱦᱩᱭᱩᱜᱼᱟ, ᱪᱟᱦᱮ ᱫᱚ ᱫᱚᱠᱠᱷᱤᱱ ᱨᱮᱭᱟᱜ, ᱡᱟᱢᱥᱮᱫᱽᱯᱩᱨ ᱨᱮᱭᱟᱜ, ᱪᱟᱦᱮ ᱥᱟᱱᱛᱟᱞ ᱯᱟᱨᱜᱟᱱᱟ ᱨᱮᱭᱟᱜ᱾ ᱛᱚᱵᱮ ᱡᱟᱦᱟᱸ ᱴᱷᱮᱱᱟᱜ ᱢᱤᱫᱴᱮᱡ ᱵᱷᱟᱥᱟ, ᱢᱤᱫᱴᱮᱡ ᱪᱷᱮᱛᱨᱚ ᱨᱮᱭᱟᱜ ᱵᱷᱟᱥᱟ ᱢᱟᱱᱚᱠ ᱵᱷᱟᱥᱟ ᱢᱮᱱ ᱠᱟᱛᱮ ᱡᱚᱛᱚ ᱥᱟᱦᱤᱛᱭᱟᱠᱟᱨ ᱠᱚ ᱢᱤᱫ ᱞᱮᱠᱟ ᱡᱮᱢᱚᱱ ᱠᱚ ᱚᱞ᱾ ᱞᱤᱯᱭᱟᱱᱛᱚᱨ ᱦᱩᱭᱩᱜ ᱠᱟᱱ ᱠᱷᱟᱡ ᱜᱮ ᱢᱩᱥᱠᱤᱞ ᱦᱩᱭᱩᱜ ᱠᱟᱱᱟ᱾ ᱢᱮᱱᱠᱷᱟᱱ ᱵᱤᱫᱽᱣᱟᱱ, ᱥᱟᱱᱛᱟᱞ ᱵᱤᱫᱽᱣᱟᱱ ᱚᱠᱚᱭ ᱢᱮᱱᱟᱜ ᱠᱚᱣᱟ, ᱩᱱᱠᱩ ᱠᱚ ᱚᱞ ᱦᱚᱴᱚ ᱠᱟᱫᱟ ᱡᱮ ᱥᱟᱱᱛᱟᱞ ᱯᱟᱨᱜᱟᱱᱟ ᱨᱮᱭᱟᱜ ᱥᱟᱱᱛᱟᱞᱤ ᱫᱚ ᱡᱚᱛᱚ ᱠᱷᱚᱡ ᱢᱚᱡᱟ ᱟᱨ ᱥᱩᱫᱷᱟ᱾ ᱚᱱᱟ ᱤᱭᱟᱹᱛᱮ ᱟᱞᱮᱭᱟᱜ ᱰᱤᱢᱟᱱᱰ ᱢᱮᱱᱟᱜᱼᱟ, ᱟᱜᱟᱨ ᱚᱞᱪᱤᱠᱤ ᱣᱟᱞᱟ ᱛᱟᱭᱟᱨ ᱦᱳ ᱡᱟᱭ, ᱟᱜᱟᱨ ᱚᱞᱪᱤᱠᱤ ᱨᱮᱱ ᱠᱚ ᱥᱟᱯᱲᱟᱜ ᱠᱟᱱᱟ, ᱛᱚᱵᱮ ᱚᱱᱟ ᱨᱮᱭᱟᱜ ᱵᱷᱟᱥᱟ ᱨᱮᱭᱟᱜ ᱢᱟᱱᱠᱤᱠᱚᱨᱚᱱ ᱦᱩᱭᱩᱜ ᱫᱚ ᱟᱹᱰᱤ ᱞᱟᱹᱠᱛᱤ ᱜᱮᱭᱟ᱾ ᱡᱮᱢᱚᱱ ᱡᱚᱛᱚ ᱦᱚᱲ ᱪᱮᱫ ᱦᱤᱱᱫᱤ ᱦᱚᱸ, ᱢᱚᱫᱷᱭᱚ ᱯᱨᱚᱫᱮᱥ ᱨᱮᱱ, ᱩᱛᱛᱚᱨ ᱯᱨᱚᱫᱮᱥ ᱨᱮᱱ, ᱫᱤᱞᱞᱤ ᱨᱮᱱ ᱨᱚᱲ ᱫᱚ ᱡᱩᱫᱟᱹ ᱡᱩᱫᱟᱹ ᱠᱚ ᱨᱚᱲ ᱮᱫᱟ᱾ ᱦᱤᱱᱫᱤ ᱦᱚᱸ, ᱤᱝᱞᱤᱥ ᱦᱚᱸ, ᱤᱝᱞᱮᱱᱰ ᱨᱮᱱ ᱡᱩᱫᱟᱹ ᱠᱚ ᱨᱚᱲᱟ, ᱢᱮᱱᱠᱷᱟᱱ ᱵᱷᱟᱨᱚᱛ ᱨᱮᱱ ᱡᱩᱫᱟᱹ ᱠᱚ ᱨᱚᱲᱟ᱾ ᱢᱮᱱᱠᱷᱟᱱ ᱡᱚᱛᱚ ᱜᱮ ᱚᱞ ᱫᱚ ᱢᱤᱫ ᱞᱮᱠᱟ ᱠᱚ ᱚᱞᱟ᱾ ᱡᱟᱦᱟᱸ ᱞᱮᱠᱟ ᱜᱮᱢ ᱚᱞ, ᱥᱯᱮᱞᱤᱝ ᱫᱚ ᱮᱠᱮᱱ ᱢᱤᱫᱴᱮᱡ ᱥᱟᱹᱦᱤᱜᱼᱟ, ᱵᱟᱨᱭᱟ ᱥᱯᱮᱞᱤᱝ ᱫᱚ ᱵᱟᱝ ᱥᱟᱹᱦᱤᱜᱼᱟ᱾ ᱟᱫᱚ ᱟᱞᱮᱭᱟᱜ ᱢᱮᱱ ᱠᱟᱱᱟ, ᱢᱟᱱᱠᱤᱠᱚᱨᱚᱱ ᱦᱳᱱᱟ ᱪᱟᱦᱤᱭᱮ, ᱥᱴᱮᱱᱰᱟᱨᱰ ᱥᱟᱱᱛᱟᱞᱤ ᱚᱠᱟ ᱨᱮᱭᱟᱜ ᱠᱟᱱᱟ, ᱚᱱᱟ ᱯᱟᱸᱡᱟ ᱡᱟᱹᱨᱩᱲᱟ᱾ ᱢᱟᱱᱠᱤᱠᱚᱨᱚᱱ ᱵᱟᱝ ᱦᱩᱭᱩᱜ ᱠᱷᱟᱡ ᱫᱚ ᱯᱷᱤᱨ ᱚᱞᱪᱤᱠᱤ ᱫᱚ ᱦᱟᱢᱮᱥᱟ ᱵᱤᱨᱳᱫᱷ ᱦᱩᱭᱩᱜᱼᱟ᱾ ᱢᱤᱫᱴᱮᱡ ᱧᱮᱞ ᱟᱠᱟᱱᱟ, ᱵᱟᱵᱩᱞᱟᱞ ᱢᱟᱨᱟᱱᱰᱤ ᱚᱠᱛᱮ ᱨᱮ 2000 ᱨᱮ ᱥᱟᱱᱛᱟᱞᱤ ᱠᱤᱛᱟᱹᱵ ᱠᱚ ᱚᱞᱪᱤᱠᱤ ᱛᱮ ᱪᱷᱟᱯᱟ ᱞᱮᱱᱟ, ᱥᱠᱩᱞ ᱨᱮ ᱦᱟᱹᱴᱤᱧ ᱞᱮᱱᱟ, ᱢᱟᱦᱟᱥᱚᱭ ᱠᱚ ᱴᱨᱮᱱᱤᱝ ᱞᱮᱱᱟ, ᱢᱮᱱᱠᱷᱟᱱ ᱚᱱᱟ ᱨᱮᱭᱟᱜ ᱨᱤᱡᱟᱞᱴ ᱫᱚ ᱱᱤᱛ ᱦᱚᱸ ᱡᱤᱨᱳ ᱢᱮᱱᱟᱜᱼᱟ᱾ ᱚᱱᱟ ᱛᱟᱭᱚᱢ ᱨᱚᱜᱷᱩᱵᱚᱨ ᱫᱟᱥ ᱚᱠᱛᱮ ᱨᱮᱦᱚᱸ ᱱᱚᱰᱮ ᱚᱞᱪᱤᱠᱤ ᱛᱮ ᱠᱤᱛᱟᱹᱵ ᱪᱷᱟᱯᱟ ᱞᱮᱱᱟ, ᱥᱠᱩᱞ ᱨᱮ ᱦᱩᱭ ᱞᱮᱱᱟ, ᱤᱧ ᱜᱮ ᱢᱟᱦᱟᱥᱚᱭᱤᱧ ᱵᱟᱦᱟᱞ ᱞᱮᱫ ᱠᱚᱣᱟ ᱡᱮᱞᱟ ᱥᱛᱚᱨ ᱨᱮ, ᱟᱨ ᱩᱱᱠᱩ ᱢᱟᱦᱟᱥᱚᱭᱟᱜ ᱨᱤᱡᱟᱞᱴ ᱱᱤᱛᱚᱜ ᱡᱤᱨᱳ ᱜᱮ ᱢᱮᱱᱟᱜᱼᱟ᱾ ᱳᱭᱮᱥᱴ ᱵᱮᱝᱜᱚᱞ ᱨᱮ ᱢᱟᱱᱮ ᱵᱩᱫᱽᱫᱷᱚᱫᱮᱵ ᱵᱷᱟᱴᱴᱟᱪᱟᱨᱭᱟ ᱡᱚᱠᱷᱮᱡ ᱠᱷᱚᱱ ᱚᱸᱰᱮ ᱪᱟᱹᱞᱩ ᱢᱮᱱᱟᱜᱼᱟ ᱚᱞᱪᱤᱠᱤ, ᱢᱮᱱᱠᱷᱟᱱ 20 ᱥᱟᱞ ᱦᱩᱭᱩᱜ ᱠᱟᱱᱟ, ᱚᱸᱰᱮᱱᱟᱜ ᱨᱤᱡᱟᱞᱴ ᱱᱤᱛ ᱦᱟᱹᱵᱤᱡ ᱡᱤᱨᱳ ᱢᱮᱱᱟᱜᱼᱟ᱾ ᱩᱲᱤᱥᱥᱟ ᱨᱮᱭᱟᱜ ᱵᱟᱞᱮᱥᱚᱨ ᱰᱤᱥᱴᱨᱤᱠᱴ ᱨᱮ 36ᱴᱤ ᱥᱠᱩᱞ ᱨᱮ 2000 ᱨᱮᱠᱚ ᱮᱦᱚᱵ ᱞᱮᱫᱟ ᱚᱞᱪᱤᱠᱤ ᱨᱮᱭᱟᱜ ᱯᱟᱲᱦᱟᱭ, ᱡᱚᱛᱚ ᱥᱠᱩᱞ ᱵᱚᱱᱫ ᱮᱱᱟ, ᱜᱤᱫᱽᱨᱟᱹ ᱠᱚ ᱫᱟᱹᱲ ᱪᱟᱵᱟ ᱠᱮᱫᱟ᱾ ᱟᱫᱚ ᱚᱠᱟᱴᱟᱜ ᱞᱤᱯᱤ ᱛᱮ ᱜᱤᱫᱽᱨᱟᱹ ᱵᱟᱠᱚ ᱯᱟᱲᱦᱟᱣ ᱫᱟᱲᱮᱭᱟᱜᱼᱟ, ᱩᱱᱠᱩ ᱞᱟᱹᱜᱤᱫ ᱫᱚ ᱢᱤᱫᱴᱮᱱ ᱵᱳᱡᱷᱟ ᱦᱩᱭᱩᱜᱼᱟ᱾ ᱱᱤᱛᱚᱜ ᱵᱚᱱ ᱧᱮᱞ ᱞᱮᱠᱷᱟᱱ ᱟᱵᱚᱨᱮᱱ ᱦᱚᱲ ᱜᱤᱫᱽᱨᱟᱹᱣᱟᱜ ᱯᱨᱮᱡᱮᱱᱴᱮᱥᱚᱱ ᱥᱠᱩᱞ ᱨᱮ ᱟᱹᱰᱤ ᱠᱚᱢ ᱜᱮᱭᱟ᱾ ᱟᱫᱚ ᱩᱱᱠᱩ ᱱᱤᱛᱚᱜ ᱨᱳᱢᱟᱱ ᱟᱨ ᱫᱮᱵᱽᱱᱟᱜᱚᱨᱤ ᱪᱮᱫ ᱛᱮᱠᱚ ᱞᱟᱸᱜᱟᱣ ᱠᱟᱱᱟ, ᱩᱯᱚᱨ ᱛᱮ ᱢᱤᱫᱴᱮᱱ ᱟᱨᱦᱚᱸ ᱚᱞᱪᱤᱠᱤ ᱵᱚᱱ ᱟᱹᱜᱩ ᱠᱚᱣᱟ᱾ ᱟᱫᱚ ᱩᱱᱠᱩᱣᱟᱜ ᱥᱤᱠᱷᱱᱟᱹᱛ ᱨᱮᱭᱟᱜ ᱚᱠᱟ ᱨᱟᱯᱷᱛᱟᱨ ᱠᱟᱱᱟ ᱪᱮᱫ ᱨᱮᱭᱟᱜ, ᱚᱱᱟ ᱫᱚ ᱟᱹᱰᱤ ᱫᱷᱤᱢᱟᱜᱼᱟ᱾ ᱮᱴᱟᱜ ᱜᱤᱫᱽᱨᱟᱹ ᱥᱚᱸᱜᱮ ᱵᱟᱠᱚ ᱠᱚᱢᱯᱤᱴ ᱫᱟᱲᱮᱭᱟᱜᱼᱟ᱾ ᱟᱫᱚ ᱟᱵᱚ ᱫᱚ ᱚᱠᱟ ᱥᱮᱫ ᱪᱟᱞᱟᱜ ᱵᱚᱱ ᱠᱷᱚᱡᱚᱜ ᱠᱟᱱᱟ? ᱯᱤᱪᱷᱞᱟᱹ ᱥᱮᱫ ᱵᱚᱱ ᱪᱟᱞᱟᱜᱼᱟ ᱥᱮ ᱞᱟᱦᱟ ᱥᱮᱫ ᱵᱚᱱ ᱪᱟᱞᱟᱜᱼᱟ? ᱟᱫᱚ ᱚᱱᱟᱛᱮ ᱟᱞᱮ ᱥᱟᱱᱟᱢ ᱠᱚᱣᱟᱜ ᱰᱤᱢᱟᱱᱰ ᱢᱮᱱᱟᱜᱼᱟ ᱡᱮ ᱥᱟᱱᱛᱟᱞ ᱯᱟᱨᱜᱟᱱᱟ ᱥᱮ ᱯᱩᱨᱟᱹ ᱡᱷᱟᱲᱠᱷᱚᱸᱰ ᱨᱮᱜᱮ ᱫᱮᱵᱽᱱᱟᱜᱚᱨᱤ ᱞᱤᱯᱤ ᱛᱮ ᱥᱟᱱᱛᱟᱞᱤ ᱵᱷᱟᱥᱟ ᱨᱮᱭᱟᱜ ᱯᱟᱲᱦᱟᱭ ᱦᱩᱭᱩᱜ ᱡᱟᱹᱨᱩᱲ ᱠᱟᱱᱟ᱾ ᱟᱨ ᱥᱟᱱᱛᱟᱞ ᱯᱟᱨᱜᱟᱱᱟ ᱨᱮᱱ ᱦᱚᱲ ᱫᱚ ᱟᱹᱰᱤ ᱥᱮᱫᱟᱭ ᱠᱷᱚᱡ, ᱫᱮᱥ ᱟᱡᱟᱫ ᱡᱚᱠᱷᱮᱡ ᱠᱷᱚᱡ ᱜᱮ ᱱᱚᱰᱮ ᱫᱚ ᱫᱮᱵᱽᱱᱟᱜᱚᱨᱤ ᱛᱮ ᱯᱟᱲᱦᱟᱣ ᱦᱩᱭ ᱠᱟᱱᱟ᱾ ᱟᱨ ᱱᱤᱛᱚᱜ ᱱᱚᱰᱮ 9 ᱠᱞᱟᱥ ᱠᱷᱚᱡ PhD ᱦᱟᱹᱵᱤᱡ ᱫᱮᱵᱽᱱᱟᱜᱚᱨᱤ ᱛᱮᱠᱚ ᱯᱟᱲᱦᱟᱜ ᱠᱟᱱᱟ᱾ ᱠᱤᱛᱟᱹᱵ ᱱᱚᱰᱮ ᱟᱵᱮᱞᱮᱵᱮᱞ ᱢᱮᱱᱟᱜᱼᱟ, ᱰᱤᱠᱥᱱᱟᱨᱤ ᱟᱵᱮᱞᱮᱵᱮᱞ ᱢᱮᱱᱟᱜᱼᱟ, ᱡᱚᱛᱚᱣᱟᱜ ᱡᱤᱱᱤᱥ ᱱᱚᱰᱮ ᱩᱯᱞᱚᱵᱽᱫᱷ ᱢᱮᱱᱟᱜᱼᱟ᱾ ᱚᱱᱟ ᱤᱭᱟᱹᱛᱮ ᱟᱞᱮᱭᱟᱜ ᱢᱮᱱ ᱡᱤᱱᱤᱥ ᱠᱟᱱᱟ ᱫᱮᱵᱽᱱᱟᱜᱚᱨᱤ ᱛᱮᱜᱮ ᱥᱟᱱᱛᱟᱞ ᱯᱟᱨᱜᱟᱱᱟ ᱨᱮ ᱯᱟᱲᱦᱟᱜ ᱦᱩᱭᱩᱜ ᱡᱟᱹᱨᱩᱲ ᱠᱟᱱᱟ, ᱵᱟᱝ ᱵᱚᱫᱚᱞ ᱡᱟᱹᱨᱩᱲ ᱠᱟᱱᱟ᱾ ᱛᱮᱦᱮᱧᱟᱜ ᱵᱳᱭᱴᱷᱚᱠ ᱨᱮᱫᱚ ᱟᱞᱮ ᱫᱮᱵᱽᱱᱟᱜᱚᱨᱤ ᱞᱤᱯᱤ ᱪᱮᱫ ᱞᱮᱠᱟ ᱛᱮᱞᱮ ᱦᱟᱨᱟ ᱵᱩᱨᱩᱭᱟ, ᱚᱱᱟ ᱞᱟᱹᱜᱤᱫ ᱞᱮ ᱵᱳᱭᱴᱷᱚᱠ ᱞᱮ ᱫᱚᱦᱚ ᱠᱟᱫᱟ᱾ ᱟᱨ ᱚᱠᱟ ᱞᱮᱠᱟᱛᱮ ᱚᱞᱪᱤᱠᱤ ᱞᱤᱯᱤ ᱟᱵᱚᱣᱟᱜ ᱵᱷᱟᱥᱟᱭ ᱵᱟᱹᱲᱤᱡ ᱮᱫ ᱠᱟᱱᱟ, ᱚᱱᱟ ᱞᱟᱹᱜᱤᱫ ᱱᱚᱣᱟ ᱵᱳᱭᱴᱷᱚᱠ ᱞᱮ ᱫᱚᱦᱚ ᱠᱟᱫᱟ᱾ ᱱᱤᱭᱟᱹ ᱵᱳᱭᱴᱷᱚᱠ ᱨᱮ ᱪᱮᱫ ᱚᱞᱪᱤᱠᱤ ᱯᱮ ᱵᱤᱨᱳᱫᱷ ᱫᱟ? ᱦᱮᱸ, ᱟᱞᱮ ᱚᱞᱪᱤᱠᱤ ᱞᱮ ᱵᱤᱨᱳᱫᱷ ᱫᱟ᱾ ᱱᱚᱣᱟ ᱤᱭᱟᱹᱛᱮ ᱞᱮ ᱵᱤᱨᱳᱫᱷ ᱫᱟ, ᱪᱮᱫᱟᱜ ᱱᱚᱣᱟ ᱫᱚ ᱟᱱᱥᱟᱭᱮᱱᱴᱤᱯᱷᱤᱠ ᱥᱠᱨᱤᱯᱴ ᱠᱟᱱᱟ᱾ ᱟᱨ ᱱᱚᱣᱟ ᱨᱮᱭᱟᱜ ᱦᱚᱸ ᱠᱟᱨᱚᱱ ᱢᱮᱱᱟᱜᱼᱟ, ᱪᱮᱫᱟᱜ ᱡᱮ ᱥᱟᱱᱛᱷᱟᱞᱤ ᱵᱷᱟᱥᱟ ᱨᱮ ᱢᱩᱞ ᱟᱲᱟᱝ ᱨᱚᱲ ᱞᱟᱹᱜᱤᱫ 59 ᱜᱚᱴᱮᱡ ᱟᱲᱟᱝ ᱢᱮᱱᱟᱜᱼᱟ, ᱟᱠᱷᱚᱨ ᱢᱮᱱᱟᱜᱼᱟ᱾ ᱟᱨ ᱚᱞᱪᱤᱠᱤ ᱞᱤᱯᱤ ᱨᱮ 30 ᱜᱚᱴᱮᱱ ᱟᱲᱟᱝ ᱢᱮᱱᱟᱜᱼᱟ᱾ ᱟᱨ 30 ᱜᱚᱴᱮᱡ ᱟᱲᱟᱝ ᱩᱱᱠᱩᱣᱟᱜ ᱢᱮᱱ ᱞᱮᱠᱟᱛᱮ ᱢᱮᱱᱟᱜᱼᱟ, ᱥᱮ ᱠᱤᱛᱟᱹᱵ ᱠᱚᱨᱮ ᱦᱚᱸ ᱚᱞ ᱢᱮᱱᱟᱜᱼᱟ᱾ ᱢᱮᱱᱠᱷᱟᱱ ᱤᱧ ᱢᱮᱱ ᱫᱟᱲᱮᱭᱟᱜ ᱠᱟᱱᱟ, 30 ᱜᱚᱴᱮᱱ ᱟᱲᱟᱝ ᱜᱮ ᱵᱟᱹᱱᱩᱜᱼᱟ᱾ ᱪᱮᱫᱟᱜ ᱡᱮ ᱱᱚᱣᱟ ᱨᱮ ᱟᱭᱢᱟ ᱰᱷᱮᱨ ᱥᱟᱵᱟᱫ ᱢᱮᱱᱟᱜᱼᱟ, ᱚᱠᱟ ᱫᱚ ᱚᱱᱟ ᱨᱮᱭᱟᱜ ᱢᱟᱱᱮᱢ ᱵᱩᱡᱷᱟᱹᱣ ᱫᱟᱲᱮᱭᱟᱜᱼᱟ, ᱢᱤᱱᱤᱝᱯᱷᱩᱞ ᱥᱚᱵᱫ ᱢᱮᱱᱟᱜᱼᱟ, ᱚᱠᱟ ᱫᱚ ᱚᱱᱟ ᱥᱚᱵᱫ ᱨᱮᱭᱟᱜ ᱢᱤᱱᱤᱝ ᱮᱢ ᱵᱩᱡᱷᱟᱹᱣ ᱫᱟᱲᱮᱭᱟᱜᱼᱟ, ᱚᱱᱠᱟᱱᱟᱜ ᱥᱟᱵᱟᱫ ᱢᱮᱱᱟᱜᱼᱟ᱾ ᱟᱫᱚ ᱱᱚᱣᱟ ᱞᱮᱠᱟᱨᱮ ᱚᱱᱟ ᱫᱚ ᱵᱟᱢ ᱢᱮᱱ ᱫᱟᱲᱮᱭᱟᱜᱼᱟ ᱱᱚᱣᱟ ᱫᱚ ᱵᱚᱨᱱᱚᱢᱟᱞᱟ ᱠᱟᱱᱟ, ᱱᱚᱣᱟ ᱫᱚ ᱢᱤᱫᱴᱮᱱ ᱥᱚᱵᱫ ᱢᱟᱞᱟ ᱠᱟᱱᱟ, ᱚᱱᱠᱟᱢ ᱢᱮᱱ ᱫᱟᱲᱮ ᱠᱮᱭᱟ᱾ ᱡᱮᱭᱥᱮ ᱠᱤ ᱵᱚᱱ ᱧᱮᱞ ᱠᱮᱭᱟ ᱚᱛ, ᱚᱛ ᱨᱮᱭᱟᱜ ᱢᱟᱱᱮ ᱫᱚ ᱦᱩᱭᱩᱜ ᱠᱟᱱᱟ ᱫᱷᱟᱹᱨᱛᱤ, ᱯᱨᱤᱛᱷᱤᱵᱤ᱾ ᱚᱝ, ᱚᱝ ᱨᱮᱭᱟᱜ ᱫᱚ ᱦᱩᱭᱩᱜ ᱠᱟᱱᱟ ᱯᱷᱩᱠᱱᱟ, ᱡᱟᱦᱟᱱᱟᱜ ᱮᱢ ᱚᱝ ᱫᱟ ᱟᱨ ᱯᱷᱩᱠ ᱨᱮ ᱦᱮᱸ᱾ ᱚᱜ, ᱟᱢ ᱫᱚ ᱜᱩᱰᱩᱢ ᱚᱜᱮ ᱠᱟᱱᱟ᱾ ᱩᱫ, ᱟᱢ ᱫᱚ ᱫᱟᱠᱟᱢ ᱡᱚᱢ ᱩᱫ ᱫᱟ, ᱫᱟᱠᱟᱢ ᱡᱚᱢ ᱩᱫᱟ, ᱥᱮ ᱡᱟᱦᱟᱱᱟᱜ ᱩᱞᱮᱢ ᱡᱚᱢ ᱩᱫ, ᱩᱞᱮᱢ ᱡᱚᱢ ᱠᱮᱫᱟ, ᱩᱞᱮᱢ ᱡᱚᱢ ᱩᱫᱟ᱾ ᱤᱥ ᱯᱨᱚᱠᱟᱨ ᱠᱟ ᱱᱚᱝᱠᱟᱱᱟᱜ ᱟᱭᱢᱟ ᱰᱷᱮᱨ ᱥᱟᱵᱟᱫ ᱢᱮᱱᱟᱜᱼᱟ, ᱚᱠᱟ ᱫᱚ ᱟᱵᱚᱣᱟᱜ ᱢᱩᱞ ᱟᱲᱟᱝ ᱫᱚ ᱵᱟᱭ ᱡᱟᱥᱴᱤᱯᱷᱟᱭ ᱫᱟᱲᱮᱭᱟᱜ ᱠᱟᱱᱟ᱾ ᱟᱨ ᱞᱤᱯᱤ ᱨᱮᱭᱟᱜ ᱯᱚᱨᱤᱵᱷᱟᱥᱟ ᱞᱮᱠᱟᱛᱮ ᱱᱚᱣᱟ ᱫᱚ ᱵᱟᱭ ᱡᱟᱥᱴᱤᱯᱷᱟᱭ ᱫᱟᱲᱮᱭᱟᱜ ᱠᱟᱱᱟ᱾ ᱪᱮᱫᱟᱜ ᱡᱮ ᱢᱩᱞ ᱟᱲᱟᱝ ᱚᱠᱟ ᱟᱵᱚᱣᱟᱜ ᱯᱨᱚᱛᱤᱱᱤᱫᱷᱤᱛᱣᱚᱭᱮᱫ ᱠᱟᱱ, ᱚᱱᱟ ᱵᱟᱝ ᱦᱩᱭ ᱫᱟᱲᱮᱭᱟᱜ ᱠᱟᱱᱟ᱾ ᱟᱨ ᱚᱱᱟ ᱵᱟᱝ ᱦᱩᱭᱩᱜ ᱠᱟᱱ ᱠᱟᱨᱚᱱ ᱛᱮᱜᱮ ᱱᱚᱣᱟ ᱟᱱᱥᱟᱭᱮᱱᱴᱤᱯᱷᱤᱠ ᱥᱠᱨᱤᱯᱴ ᱦᱩᱭᱩᱜ ᱠᱟᱱᱟ᱾ ᱟᱨ ᱱᱚᱣᱟ ᱤᱭᱟᱹ ᱛᱮᱜᱮ ᱟᱞᱮ ᱛᱮᱦᱮᱧ ᱞᱮ ᱵᱤᱨᱳᱫᱷ ᱫᱟ᱾ ᱱᱚᱣᱟ ᱫᱚ ᱮᱠᱮᱱ ᱮᱲᱮ ᱠᱟᱛᱷᱟ ᱠᱟᱱᱟ᱾ ᱵᱟᱝᱜᱟᱞ ᱨᱮᱭᱟᱜ ᱠᱟᱛᱷᱟᱢ ᱞᱟᱹᱭ ᱠᱮᱫᱟ, ᱵᱟᱝᱜᱟᱞ ᱨᱮ ᱟᱹᱰᱤ ᱞᱟᱦᱟ ᱚᱠᱛᱮ ᱞᱟᱹᱜᱩ ᱞᱮᱱᱟ, ᱯᱟᱹᱛᱭᱟᱹᱜ ᱠᱟᱹᱱᱟᱹᱧ᱾ ᱢᱮᱱᱠᱷᱟᱱ ᱱᱤᱛᱚᱜᱟᱜ ᱚᱠᱛᱮ ᱨᱮ ᱵᱟᱝᱜᱟᱞ ᱨᱮ ᱪᱮᱫ ᱦᱟᱞ ᱢᱮᱱᱟᱜᱼᱟ ᱥᱟᱱᱛᱟᱞᱤ ᱨᱮᱭᱟᱜ, ᱚᱱᱟ ᱟᱵᱚᱣᱟᱜ ᱢᱮᱫ ᱥᱟᱢᱱᱮ ᱨᱮ ᱢᱮᱱᱟᱜᱼᱟ᱾ ᱵᱟᱝᱜᱟᱞ ᱨᱮ ᱱᱤᱛᱚᱜ ᱚᱞ ᱪᱤᱠᱤ ᱨᱮᱭᱟᱜ ᱪᱚᱠᱠᱚᱨ ᱨᱮ ᱚᱸᱰᱮ West Bengal Civil Service exam ᱨᱮ ᱥᱟᱱᱛᱟᱞᱤ ᱯᱮᱯᱟᱨ ᱠᱚ ᱚᱪᱚᱜ ᱩᱛᱟᱹᱨ ᱠᱮᱫᱟ ᱚᱞ ᱪᱤᱠᱤ ᱠᱷᱟᱹᱛᱤᱨ ᱛᱮ᱾ ᱱᱤᱛᱚᱜ ᱟᱢ ᱪᱤᱞᱤ ᱦᱚᱸ ᱵᱟᱢ ᱵᱮᱱᱟᱣ ᱫᱟᱲᱮᱭᱟᱜᱼᱟ ᱚᱸᱰᱮ᱾ ᱱᱤᱛᱚᱜ ᱚᱸᱰᱮ ᱩᱱᱤ ᱡᱤᱭᱚᱱ ᱟᱨ ᱢᱚᱨᱚᱱ ᱨᱮᱭᱟᱜ ᱞᱟᱹᱲᱦᱟᱹᱭ ᱞᱟᱹᱲᱦᱟᱹᱭ ᱠᱟᱱᱟ᱾ ᱱᱚᱣᱟ ᱯᱨᱩᱯᱷ ᱥᱟᱹᱵᱩᱛ ᱠᱮ ᱥᱟᱛ ᱢᱮᱱᱟᱜᱼᱟ᱾ ᱤᱱᱟᱹ ᱠᱟᱛᱮ ᱫᱩᱢᱠᱟ ᱨᱮᱭᱟᱜ ᱵᱚᱱ ᱞᱟᱹᱭ ᱫᱟᱲᱮᱭᱟᱜᱼᱟ᱾ ᱫᱩᱢᱠᱟ ᱨᱮᱫᱚ ᱚᱠᱟ ᱨᱮᱦᱚᱸ ᱚᱞ ᱪᱤᱠᱤ ᱫᱚ ᱥᱚᱨᱠᱟᱨᱤ ᱵᱷᱚᱵᱚᱱ ᱨᱮᱫᱚ ᱵᱟᱝ ᱯᱟᱲᱦᱟᱣ ᱦᱩᱭᱩᱜ ᱠᱟᱱᱟ᱾ ᱟᱞᱮ SKMU ᱞᱮ ᱯᱟᱲᱦᱟᱜ ᱠᱟᱱᱟ, ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮᱱ ᱥᱴᱩᱰᱮᱱᱴ ᱠᱟᱱᱟᱞᱮ᱾ SP college ᱨᱮᱦᱚᱸ ᱫᱮᱣᱱᱟᱜᱽᱨᱤ ᱞᱤᱯᱤ ᱛᱮ ᱯᱟᱲᱦᱟᱣ ᱦᱩᱭᱩᱜ ᱠᱟᱱᱟ, ᱤᱭᱩᱱᱤᱵᱷᱟᱨᱥᱤᱴᱤ ᱨᱮ ᱫᱮᱣᱱᱟᱜᱽᱨᱤ ᱛᱮ ᱯᱟᱲᱦᱟᱣ ᱦᱩᱭᱩᱜ ᱠᱟᱱᱟ᱾ ᱟᱨ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱠᱮ ᱚᱱᱛᱚᱨᱜᱚᱛ ᱛᱤᱱᱟᱹᱜ ᱢᱮᱱᱟᱜᱼᱟ ᱠᱚᱞᱮᱡᱽ, ᱡᱚᱛᱚ ᱨᱮᱜᱮ ᱫᱮᱣᱱᱟᱜᱽᱨᱤ ᱞᱤᱯᱤ ᱛᱮᱜᱮ ᱯᱟᱲᱦᱟᱣ ᱦᱩᱭᱩᱜ ᱠᱟᱱᱟ᱾ ᱟᱨ ᱱᱚᱣᱟ ᱛᱮᱜᱮ ᱞᱮ ᱯᱟᱲᱦᱟᱜ ᱠᱟᱱᱟ᱾ ᱱᱚᱣᱟ ᱪᱷᱟᱰᱟ ᱠᱟᱛᱮ ᱫᱚ ᱮᱴᱟᱜ ᱢᱤᱫᱴᱮᱱ ᱞᱤᱯᱤ ᱛᱮᱦᱚᱸ ᱵᱟᱞᱮ ᱯᱟᱲᱦᱟᱜ ᱠᱟᱱᱟᱞᱮ᱾ ᱡᱩᱜᱽ ᱠᱷᱚᱱ ᱟᱞᱮ ᱥᱟᱱᱛᱟᱞᱤ ᱛᱮᱞᱮ ᱯᱟᱲᱦᱟᱣ ᱦᱤᱡᱩᱜ ᱠᱟᱱᱟ, ᱫᱮᱣᱱᱟᱜᱽᱨᱤ ᱞᱤᱯᱤ ᱛᱮ᱾ ᱟᱨ ᱱᱚᱣᱟ ᱫᱮᱣᱱᱟᱜᱽᱨᱤ ᱞᱤᱯᱤ ᱩᱱᱟᱹᱜ ᱜᱮ ᱥᱟᱭᱮᱱᱴᱤᱯᱷᱤᱠᱟ, ᱪᱮᱫᱟᱜ ᱡᱮ ᱟᱵᱚᱣᱟᱜ ᱢᱩᱞ ᱟᱲᱟᱝ, ᱡᱚᱛᱚᱣᱟᱜ ᱡᱤᱱᱤᱥ ᱟᱵᱚᱣᱟᱜ ᱟᱲᱟᱝ ᱮ ᱩᱰᱩᱝ ᱫᱟᱲᱮᱭᱟᱜ ᱠᱟᱱᱟ᱾ ᱛᱮᱦᱮᱧ ᱵᱮᱴᱷᱚᱠ ᱚᱠᱟᱴᱟᱜ ᱛᱮᱦᱮᱧ ᱥᱠᱨᱤᱯᱴ ᱠᱟᱱ ᱛᱟᱵᱚᱱᱟ, ᱫᱮᱣᱱᱟᱜᱽᱨᱤ ᱞᱤᱯᱤ, ᱚᱱᱟ ᱵᱟᱵᱚᱫ ᱛᱮ ᱛᱮᱦᱮᱧ ᱟᱵᱚ ᱪᱮᱫ ᱞᱮᱠᱟ ᱵᱚᱱ ᱞᱟᱦᱟ ᱥᱮᱫ ᱞᱮᱠᱟ ᱵᱚᱱ ᱦᱟᱨᱟ ᱵᱩᱨᱩᱭ, ᱟᱨ ᱵᱟᱥᱛᱚᱵ ᱨᱮ ᱦᱤᱡᱩᱜ ᱫᱤᱱ ᱡᱮᱱᱟᱨᱮᱥᱚᱱ ᱱᱤᱭᱟᱹ ᱟᱵᱚ ᱪᱤᱠᱟ ᱠᱚ ᱵᱩᱡᱷᱟᱹᱣ ᱛᱟᱵᱚᱱ ᱵᱚᱞᱮ ᱱᱤᱛ ᱚᱠᱟᱴᱟᱜ ᱠᱚᱱᱴᱨᱳᱵᱷᱟᱨᱥᱤ ᱪᱟᱞᱟᱜ ᱠᱟᱱᱟ ᱯᱩᱨᱟᱹ ᱡᱷᱟᱲᱠᱷᱚᱸᱰ ᱨᱮ, ᱚᱱᱟ ᱵᱟᱵᱚᱫ ᱛᱮ ᱢᱤᱫᱴᱮᱱ ᱢᱩᱦᱤᱢ ᱠᱟᱱᱟ᱾ ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ ᱟᱨ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱠᱚ, ᱡᱚᱛᱚ ᱢᱤᱞᱟᱹᱣ ᱠᱟᱛᱮ ᱵᱚᱞᱮ ᱟᱵᱚᱣᱟᱜ ᱞᱤᱯᱤ ᱚᱠᱟᱴᱟᱜ ᱥᱯᱚᱥᱴ ᱞᱤᱯᱤ ᱠᱟᱱᱟ, ᱫᱮᱵᱽᱱᱟᱜᱚᱨᱤ ᱞᱤᱯᱤ ᱠᱟᱱᱟ, ᱵᱟᱵᱚᱫ ᱛᱮᱜᱮ ᱛᱮᱦᱮᱧ ᱢᱤᱴᱤᱝ ᱫᱩᱯᱲᱩᱵ ᱦᱩᱭᱩᱜ ᱠᱟᱱ ᱛᱟᱵᱚᱱᱟ᱾ ᱪᱮᱫ ᱵᱚᱞᱮ ᱱᱤᱭᱟᱹ ᱚᱞᱪᱤᱠᱤ ᱨᱮᱭᱟᱜ ᱫᱚ ᱵᱤᱨᱳᱫᱷ ᱦᱩᱭᱩᱜ ᱠᱟᱱᱟ? ᱦᱮᱸ, ᱱᱤᱭᱟᱹ ᱫᱚ ᱯᱩᱨᱟᱹ ᱡᱷᱟᱲᱠᱷᱚᱸᱰ ᱨᱮ ᱵᱤᱨᱳᱫᱷ ᱦᱩᱭᱩᱜ ᱠᱟᱱᱟ᱾ ᱛᱚ ᱵᱤᱨᱳᱫᱷ ᱨᱮᱭᱟᱜ ᱡᱟᱦᱟᱱᱟᱜ ᱠᱟᱨᱚᱱ? ᱵᱤᱨᱳᱫᱷ ᱡᱚᱛᱚ ᱠᱷᱚᱱ ᱢᱟᱨᱟᱝ ᱠᱟᱨᱚᱱ ᱛᱮᱦᱮᱧ ᱵᱚᱱ ᱧᱮᱞ ᱮᱫᱟ, ᱛᱮᱦᱮᱧ ᱥᱳᱥᱟᱞ ᱢᱤᱰᱤᱭᱟ ᱢᱟᱫᱽᱫᱷᱚᱢ ᱛᱮ ᱵᱚᱱ ᱧᱮᱞ ᱮᱫᱟ, ᱛᱮᱦᱮᱧ ᱚᱠᱟᱴᱟᱜ ᱠᱚᱱᱴᱨᱳᱵᱷᱟᱨᱥᱤ ᱪᱟᱞᱟᱜ ᱠᱟᱱᱟ, ᱛᱮᱦᱮᱧ ᱡᱚᱛᱚ ᱠᱷᱚᱱ ᱢᱟᱨᱟᱝ ᱵᱚᱱ ᱢᱮᱱ ᱠᱮᱭᱟ ᱚᱠᱟᱴᱟᱜ ᱢᱩᱞ ᱟᱲᱟᱝ᱾ ᱛᱮᱦᱮᱧ ᱵᱚᱱ ᱢᱮᱱ ᱠᱮᱭᱟ ᱡᱮᱭᱥᱮ ᱢᱤᱫ ᱫᱤᱱ ᱞᱟᱦᱟ ᱨᱮᱵᱚᱱ ᱧᱮᱞ ᱠᱮᱫᱮᱭᱟ ᱞᱟᱞᱚᱥ ᱫᱟ ᱦᱚᱸᱭ ᱨᱚᱲ ᱠᱮᱫᱟ, ᱢᱩᱞ ᱟᱲᱟᱝ ᱚᱠᱟᱴᱟᱜ ᱢᱩᱞ ᱛᱚᱛᱛᱚ ᱠᱟᱱ, ᱢᱩᱞ ᱛᱚᱛᱛᱚ ᱠᱷᱚᱱ ᱚᱠᱟᱴᱟᱜ ᱡᱤᱱᱤᱥ ᱢᱮᱱᱟᱜᱼᱟ, ᱚᱱᱟ ᱫᱚ ᱟᱵᱚ ᱫᱮᱵᱽᱱᱟᱜᱚᱨᱤ ᱞᱤᱯᱤ ᱨᱮᱜᱮ ᱢᱮᱱᱟᱜᱼᱟ, ᱚᱱᱟ ᱫᱚ ᱚᱞ ᱪᱤᱠᱤ ᱨᱮᱫᱚ ᱵᱟᱹᱱᱩᱜᱼᱟ᱾ ᱪᱮᱫ ᱞᱮᱠᱟ ᱞᱟᱹᱭ ᱠᱮᱫᱟ, ᱚᱛ, ᱚᱠᱟᱴᱟᱜ ᱥᱚᱵᱫᱚᱭ ᱨᱚᱲ ᱠᱮᱫ, ᱚᱱᱟ ᱥᱚᱵᱫᱚ ᱫᱚ ᱮᱴᱟᱜ ᱥᱚᱵᱫᱚ ᱦᱩᱭᱩᱜ ᱠᱟᱱᱟ, ᱢᱩᱞ ᱥᱚᱵᱫᱚ ᱫᱚ ᱵᱟᱝ ᱦᱩᱭᱩᱜ ᱠᱟᱱᱟ᱾ ᱛᱮᱦᱮᱧ ᱤᱢᱳᱥᱚᱱᱟᱞᱤ ᱵᱞᱮᱠᱢᱮᱞᱤᱝ ᱢᱟᱫᱽᱫᱷᱚᱢ ᱛᱮ ᱛᱮᱦᱮᱧ ᱚᱠᱟᱴᱟᱜ ᱵᱚ ᱢᱮᱱ ᱠᱮᱭᱟ ᱫᱟᱹᱠᱥᱤᱱᱤ ᱥᱟᱱᱛᱷᱟᱞ ᱠᱷᱚᱡ ᱚᱠᱟᱴᱟᱜ ᱦᱚᱲ ᱠᱚ ᱛᱮᱦᱮᱧ ᱠᱚ ᱟᱲᱟᱝ ᱠᱚ ᱩᱰᱩᱠᱮᱫ, ᱢᱤᱫᱴᱮᱱ ᱞᱟᱹᱲᱦᱟᱹᱭ ᱡᱷᱟᱜᱽᱲᱟ ᱞᱟᱹᱜᱤᱫ, ᱢᱤᱫᱴᱮᱱ ᱛᱟᱯᱟᱢ ᱞᱟᱹᱜᱤᱫ, ᱢᱤᱫᱴᱮᱱ ᱚᱠᱟᱴᱟᱜ ᱥᱟᱢᱟᱡᱤᱠ ᱵᱷᱟᱭᱪᱟᱨᱟ ᱠᱟᱱᱟ, ᱥᱟᱢᱟᱡᱤᱠ ᱵᱤᱫᱽᱵᱮᱥ ᱠᱟᱱᱟ, ᱯᱩᱨᱟᱹ ᱟᱵᱚ ᱛᱟᱞᱟ ᱨᱮᱠᱚ ᱫᱚᱦᱚᱭ ᱟᱹᱜᱩᱭᱮᱫᱟ ᱩᱱᱠᱩ᱾ ᱟᱫᱚ ᱚᱱᱟ ᱫᱚ ᱦᱤᱡᱩᱜ ᱫᱤᱱ ᱨᱮᱫᱚ ᱚᱠᱟᱴᱟᱜ ᱠᱟᱱᱟ ᱵᱚᱞᱮ, ᱦᱤᱡᱩᱜ ᱫᱤᱱ ᱚᱠᱟᱴᱟᱜ ᱵᱷᱚᱵᱤᱥᱥᱚ ᱠᱟᱱᱟ, ᱚᱠᱟᱴᱟᱜ ᱯᱤᱲᱦᱤ ᱠᱟᱱ ᱠᱚ, ᱩᱱᱠᱩ ᱠᱚᱢ ᱥᱮ ᱠᱚᱢ ᱟᱵᱚᱣᱟᱜ ᱚᱠᱟᱴᱟᱜ ᱫᱮᱵᱽᱱᱟᱜᱚᱨᱤ ᱞᱤᱯᱤ ᱛᱮ ᱚᱠᱟᱴᱟᱜ ᱛᱮᱦᱮᱧ ᱟᱵᱚᱣᱟᱜ ᱵᱤᱠᱟᱥ ᱦᱩᱭ ᱫᱟᱲᱮᱭᱟᱜ ᱥᱮ ᱥᱤᱪᱪᱷᱟ ᱥᱛᱚᱨ ᱛᱮ ᱵᱷᱟᱥᱟ ᱥᱟᱦᱤᱛᱭᱚ ᱚᱠᱟᱴᱟᱜ ᱞᱟᱦᱟᱱᱛᱤ ᱫᱟᱲᱮᱭᱟᱜ, ᱚᱱᱟ ᱵᱟᱝ ᱦᱩᱭ ᱫᱟᱲᱮᱭᱟᱜ ᱠᱟᱱᱟ᱾ ᱛᱮᱦᱮᱧ ᱚᱱᱟᱛᱤᱧ ᱢᱮᱱ ᱠᱮᱭᱟ, ᱛᱮᱦᱮᱧ ᱚᱠᱟᱴᱟᱜ ᱫᱮᱵᱽᱱᱟᱜᱚᱨᱤ ᱞᱤᱯᱤ ᱠᱟᱱ, ᱚᱱᱟᱜᱮ ᱢᱤᱫᱴᱮᱱ ᱞᱤᱯᱤ ᱠᱟᱱᱟ, ᱚᱠᱟᱴᱟᱜ ᱠᱟᱱᱟ ᱵᱚᱨᱱᱚ ᱢᱮᱱᱟᱜᱼᱟ, ᱚᱠᱟᱴᱟᱜ ᱥᱩᱫᱽᱫᱷᱚ ᱥᱩᱫᱽᱫᱷ ᱩᱪᱪᱟᱨᱚᱱᱚᱜ ᱠᱟᱱᱟ᱾ ᱚᱱᱟ ᱢᱟᱫᱽᱫᱷᱚᱢ ᱛᱮ ᱢᱤᱫᱴᱮᱱ ᱵᱷᱟᱥᱟ ᱥᱟᱦᱤᱛᱭᱚ ᱵᱚᱱ ᱢᱮᱱ ᱠᱮᱫ ᱥᱮ ᱟᱵᱚᱣᱟᱜ ᱵᱷᱟᱥᱟ ᱵᱚᱱ ᱢᱮᱱ ᱠᱮᱫ, ᱢᱤᱫᱴᱮᱱ ᱟᱲᱟᱝ ᱵᱚᱱ ᱢᱮᱱ ᱠᱮᱫ, ᱥᱯᱚᱥᱴ ᱦᱩᱭᱩᱜ ᱠᱟᱱᱟ᱾ ᱟᱨ ᱛᱮᱦᱮᱧ ᱵᱚᱱ ᱢᱮᱱ ᱠᱮᱭᱟ, ᱱᱚᱝᱠᱟ ᱱᱚᱝᱠᱟ ᱫᱟᱹᱠᱥᱤᱱᱤ ᱥᱟᱱᱛᱟᱲ ᱨᱮᱱ ᱦᱚᱲ ᱢᱮᱱᱟᱜ ᱠᱚᱣᱟ, ᱚᱠᱚᱭ ᱫᱚᱵᱚᱱ ᱢᱮᱛᱟ ᱠᱚ ᱠᱟᱱᱟ ᱚᱞ ᱪᱤᱠᱤ ᱨᱮᱱ ᱥᱚᱢᱚᱨᱛᱷᱚᱠ ᱢᱮᱱᱟᱜ ᱠᱚᱣᱟ, ᱟᱨ ᱱᱚᱝᱠᱟ ᱟᱱᱫᱷᱟ ᱵᱷᱚᱠᱛ ᱢᱮᱱᱟᱜ ᱠᱚᱣᱟ, ᱚᱠᱚᱭ ᱫᱚ ᱵᱷᱟᱥᱟ ᱥᱟᱦᱤᱛᱭᱚ ᱨᱮᱱᱟᱜ ᱜᱮᱭᱟᱱ ᱜᱮ ᱵᱟᱹᱱᱩᱜ ᱛᱟᱠᱚᱣᱟ ᱛᱮᱦᱮᱧ ᱞᱮᱠᱟ ᱫᱤᱱ ᱨᱮ᱾ ᱟᱨ ᱩᱱᱠᱩ ᱦᱚᱲ ᱛᱮᱦᱮᱧ ᱠᱚ ᱱᱮᱛᱨᱚᱛᱛᱚ ᱫᱟ, ᱩᱱᱠᱩ ᱦᱚᱲ ᱛᱮᱦᱮᱧ ᱠᱚ ᱠᱚᱱᱴᱨᱳᱵᱷᱟᱨᱥᱤ ᱫᱟ, ᱩᱱᱠᱩ ᱦᱚᱲ ᱛᱮᱦᱮᱧ ᱟᱵᱚᱣᱟᱜ ᱥᱟᱱᱛᱟᱲ ᱯᱟᱨᱜᱟᱱᱟ ᱫᱤᱥᱚᱢ ᱞᱮᱠᱟ ᱛᱮᱦᱮᱧ ᱚᱠᱟᱴᱟᱜ ᱛᱮᱦᱮᱧ ᱚᱠᱟ ᱫᱷᱩᱢᱤᱞ ᱫᱟᱠᱚ᱾ ᱟᱫᱚ ᱚᱱᱟᱛᱤᱧ ᱢᱮᱱ ᱠᱮᱭᱟ, ᱦᱤᱡᱩᱜ ᱫᱤᱱ ᱚᱠᱟᱴᱟᱜ ᱯᱤᱲᱦᱤ ᱠᱟᱱ ᱵᱚᱞᱮ, ᱠᱚᱢ ᱥᱮ ᱠᱚᱢ ᱱᱚᱰᱮᱱ ᱠᱚ ᱯᱤᱲᱦᱤ ᱥᱯᱚᱥᱴ ᱨᱩᱯ ᱛᱮ ᱚᱠᱟ ᱵᱷᱟᱥᱟ ᱥᱟᱦᱤᱛᱭᱚ ᱠᱟᱱ, ᱚᱱᱟ ᱨᱟᱹᱠᱷᱤ ᱡᱚᱜᱟᱣᱟ᱾ ᱟᱨ ᱠᱷᱟᱥ ᱠᱟᱨ ᱱᱚᱰᱮᱱ ᱠᱚ ᱥᱟᱱᱛᱟᱲ ᱠᱩᱲᱤ ᱜᱤᱫᱽᱨᱟᱹ ᱪᱤᱠᱟ ᱞᱟᱦᱟᱱᱛᱤ ᱦᱩᱭᱩᱜ ᱟᱵᱚᱣᱟᱜ ᱞᱤᱯᱤ ᱢᱟᱫᱽᱫᱷᱚᱢ ᱛᱮ, ᱚᱱᱟᱛᱮ ᱫᱮᱵᱽᱱᱟᱜᱚᱨᱤ ᱞᱤᱯᱤ ᱢᱤᱫᱴᱮᱱ ᱥᱟᱯᱳᱨᱴ ᱞᱟᱹᱜᱤᱫ ᱯᱩᱨᱟᱹ ᱥᱟᱱᱛᱟᱲ ᱯᱟᱨᱜᱟᱱᱟ ᱯᱨᱚᱢᱚᱱᱰᱚᱞ ᱥᱮ ᱥᱟᱱᱛᱟᱲ ᱯᱨᱚᱢᱚᱱᱰᱚᱞ ᱛᱤᱱᱟᱹᱜ ᱥᱴᱩᱰᱮᱱᱴᱥ ᱢᱮᱱᱟᱜ ᱠᱚᱣᱟ, ᱚᱠᱚᱭ ᱨᱤᱥᱟᱨᱪ ᱥᱴᱩᱰᱮᱱᱴᱥ ᱠᱟᱱᱟ ᱠᱚ, ᱚᱠᱚᱭ ᱫᱚ ᱯᱟᱹᱴᱷᱩᱣᱟᱹ ᱠᱚᱲᱟ ᱠᱩᱲᱤ ᱠᱟᱱᱟ ᱠᱚ, ᱩᱱᱠᱩ ᱦᱚᱸ ᱢᱤᱫᱴᱮᱱ ᱰᱤᱢᱟᱱᱰ ᱠᱟᱱᱟ ᱫᱮᱵᱽᱱᱟᱜᱚᱨᱤ ᱞᱤᱯᱤ ᱥᱚᱛᱭᱚ ᱛᱮ ᱥᱨᱮᱥᱴᱷ ᱞᱤᱯᱤ ᱠᱟᱱᱟ, ᱚᱠᱟ ᱫᱚ ᱥᱯᱚᱥᱴ ᱵᱷᱟᱥᱟ ᱟᱨ ᱢᱤᱫᱴᱮᱱ ᱵᱷᱟᱥᱟ ᱥᱟᱦᱤᱛᱭᱚ ᱦᱚᱸ ᱢᱤᱫᱴᱮᱱ ᱥᱨᱮᱥᱴᱷ ᱵᱮᱱᱟᱣ ᱮᱫᱟ᱾ ᱪᱷᱟᱛᱨᱚ ᱥᱮᱫ ᱵᱚᱱ ᱟᱸᱡᱚᱢ ᱠᱮᱫᱟ ᱡᱮ ᱱᱚᱰᱮ ᱚᱞᱪᱤᱠᱤ ᱵᱟᱨᱮᱛᱮ ᱱᱩᱠᱩ ᱫᱚᱠᱚ ᱵᱤᱨᱳᱫᱷ ᱫᱟ᱾ ᱟᱨ ᱵᱤᱨᱳᱫᱷ ᱫᱚ ᱱᱤᱭᱟᱹ ᱜᱮ ᱠᱟᱱᱟ ᱠᱤ ᱱᱩᱠᱩᱣᱟᱜ ᱠᱟᱦᱱᱟ ᱠᱟᱱᱟ ᱠᱤ ᱚᱞᱪᱤᱠᱤ ᱫᱚ ᱱᱤᱭᱟᱹ ᱥᱩᱫᱷ ᱵᱷᱟᱥᱟ ᱵᱟᱝ ᱠᱟᱱᱟ, ᱥᱩᱫᱷ ᱵᱷᱟᱥᱟ ᱛᱮ ᱵᱟᱠᱚ ᱚᱞ ᱫᱟᱲᱮᱭᱟᱜᱼᱟ, ᱵᱟᱠᱚ ᱨᱚᱲ ᱫᱟᱲᱮᱭᱟᱜᱼᱟ ᱟᱨ ᱵᱟᱝ ᱦᱩᱭᱩᱜ ᱠᱟᱱᱟ᱾ ᱟᱨ ᱫᱮᱵᱽᱱᱟᱜᱚᱨᱤ ᱫᱚ ᱡᱚᱛᱚ ᱯᱩᱨᱟᱹ ᱡᱷᱟᱲᱠᱷᱚᱸᱰ ᱨᱮ ᱟᱨ ᱡᱚᱛᱚ ᱡᱟᱭᱜᱟ ᱨᱮ ᱞᱟᱜᱽᱵᱷᱟᱜᱽ ᱪᱟᱞᱟᱜ ᱠᱟᱱᱟ᱾ ᱟᱨ ᱱᱤᱭᱟᱹ ᱤᱭᱟᱹᱛᱮ ᱩᱱᱠᱩ ᱫᱚᱠᱚ ᱢᱮᱱᱫᱟ, ᱟᱞᱮ ᱫᱚ ᱚᱞᱪᱤᱠᱤ ᱨᱮᱭᱟᱜ ᱵᱚᱞᱮ ᱵᱤᱨᱳᱫᱷ ᱫᱟ ᱟᱨ ᱱᱤᱭᱟᱹ ᱫᱚ ᱵᱟᱝ ᱦᱩᱭ ᱡᱟᱹᱨᱩᱲᱟᱜ ᱠᱟᱱᱟ᱾ ᱟᱨ ᱤᱧ ᱜᱮ ᱥᱟᱦᱮᱵᱽᱜᱚᱸᱡᱽ ᱠᱷᱚᱱ ᱵᱤᱞᱟᱥ ᱠᱩᱢᱟᱨ, ᱴᱨᱟᱭᱤᱵᱽ ᱴᱤᱵᱷᱤ᱾